ᱤᱥᱟᱹᱭ ᱫᱷᱚᱨᱚᱢ ᱨᱮ ᱡᱟᱦᱟᱸᱭ ᱠᱚ ᱪᱟᱞᱟᱣ ᱟᱠᱟᱱ, ᱩᱱᱠᱩ ᱦᱚᱲ ᱠᱚᱫᱚ ᱵᱤᱫᱤᱱ ᱫᱷᱚᱨᱚᱢ ᱦᱚᱲ ᱥᱟᱞᱟᱜ ᱫᱚ ᱵᱟᱠᱚ ᱵᱟᱯᱞᱟ ᱫᱟᱲᱮᱭᱟᱜᱼᱟ᱾ ᱪᱟᱦᱮ ᱩᱱᱤ ᱥᱟᱱᱛᱟᱞᱤ ᱜᱮ ᱨᱚᱲᱮᱫ ᱪᱮᱫᱟᱜ ᱵᱟᱝ, ᱪᱟᱦᱮ ᱩᱱᱤ ᱥᱟᱱᱛᱟᱞ ᱠᱟᱱ ᱜᱮ ᱪᱮᱫᱟᱜ ᱵᱟᱝ, ᱪᱟᱦᱮ ᱡᱟᱹᱛ ᱢᱤᱫᱚᱜ ᱠᱟᱱ ᱪᱮᱫᱟᱜ ᱵᱟᱝ, ᱢᱮᱱᱠᱷᱟᱱ ᱮᱱᱛᱮ ᱨᱮᱦᱚᱸ ᱩᱱᱤ ᱫᱚ ᱪᱮᱫᱟᱜ ᱥᱮ ᱤᱥᱟᱹᱭ ᱫᱷᱚᱨᱚᱢ ᱛᱮᱭ ᱪᱟᱞᱟᱣ ᱟᱠᱟᱱᱟ, ᱚᱱᱟ ᱤᱭᱟᱹᱛᱮ ᱩᱱᱤ ᱫᱚ ᱵᱤᱫᱤᱱ ᱫᱷᱚᱨᱚᱢ ᱦᱚᱲ ᱥᱟᱞᱟᱜ ᱫᱚ ᱵᱟᱭ ᱵᱟᱯᱞᱟ ᱫᱟᱲᱮᱭᱟᱜᱼᱟ᱾ ᱱᱚᱝᱠᱟ ᱢᱤᱫᱴᱮᱱ ᱦᱤᱞᱤ ᱦᱚᱲ ᱟᱨ ᱫᱟᱫᱟ ᱦᱚᱲ ᱦᱚᱸᱭ ᱢᱮᱱᱮᱫ ᱛᱟᱦᱮᱱᱟ᱾ ᱟᱨ ᱢᱤᱫᱴᱮᱱ ᱵᱤᱴᱤ ᱜᱤᱫᱽᱨᱟᱹ ᱦᱚᱸ ᱥᱟᱞᱟᱜ ᱤᱧ ᱜᱟᱞᱢᱟᱨᱟᱜ ᱠᱟᱱ ᱛᱟᱦᱮᱸᱫ, ᱩᱱᱤ ᱦᱚᱸ ᱚᱱᱠᱟ ᱜᱮᱭ ᱢᱮᱱᱮᱫ ᱛᱟᱦᱮᱱᱟ᱾ ᱢᱮᱱᱫᱟᱭ, ᱟᱞᱮ ᱫᱚ ᱵᱟᱞᱮ ᱵᱟᱯᱞᱟ ᱫᱟᱲᱮᱭᱟᱜᱼᱟ ᱵᱤᱫᱤᱱ ᱫᱷᱚᱨᱚᱢ ᱠᱚᱴᱷᱮᱡ ᱫᱚ, ᱢᱟᱱᱮ ᱮᱴᱟᱜ ᱫᱷᱚᱨᱚᱢ ᱡᱟᱦᱟᱸᱭ ᱠᱚ ᱢᱟᱱᱟᱣᱟ ᱩᱱᱠᱩ ᱴᱷᱮᱡ ᱫᱚ ᱵᱟᱞᱮ ᱵᱟᱯᱞᱟ ᱫᱟᱲᱮᱭᱟᱜᱼᱟ᱾ ᱛᱚ ᱩᱱᱠᱩᱣᱟᱜ ᱠᱟᱛᱷᱟ ᱫᱚ ᱱᱚᱝᱠᱟ ᱠᱟᱱᱟ ᱡᱮ ᱩᱱᱠᱩ ᱫᱚ ᱞᱟᱦᱟ ᱫᱚ ᱵᱤᱫᱤᱱ ᱫᱷᱚᱨᱚᱢ ᱨᱮᱠᱚ ᱛᱟᱦᱮᱸ ᱠᱟᱱᱟ᱾ ᱢᱟᱱᱮ ᱵᱤᱫᱤᱱ ᱫᱷᱚᱨᱚᱢ ᱢᱟᱱᱮ ᱡᱟᱦᱟᱸ ᱟᱵᱚᱣᱟᱜ ᱚᱨᱤᱡᱤᱱᱟᱞ ᱡᱟᱦᱟᱸ ᱫᱷᱚᱨᱚᱢ ᱠᱟᱱᱟ, ᱡᱟᱦᱟᱸ ᱫᱚ ᱱᱤᱛᱚᱜ ᱥᱟᱨᱱᱟ ᱫᱷᱚᱨᱚᱢ ᱢᱮᱱᱛᱮ ᱟᱵᱚ ᱵᱚᱱ ᱠᱷᱚᱡᱮᱜᱼᱟ ᱥᱚᱨᱠᱟᱨ ᱴᱷᱮᱡ, ᱚᱱᱟ ᱥᱟᱹᱨᱤ ᱥᱟᱨᱱᱟ ᱫᱷᱚᱨᱚᱢ, ᱡᱟᱦᱟᱸ ᱫᱚ ᱟᱵᱚ ᱵᱚᱱ ᱢᱮᱱ ᱞᱮᱠᱷᱟᱱ ᱵᱚᱞᱮ ᱟᱵᱚᱣᱟᱜ ᱚᱨᱤᱡᱤᱱᱟᱞ ᱫᱷᱚᱨᱚᱢ, ᱥᱮᱫᱟᱭ ᱠᱷᱚᱱᱟᱜ ᱡᱟᱦᱟᱸ ᱢᱮᱱᱟᱜ ᱛᱟᱵᱚᱱᱟ, ᱡᱟᱦᱮᱨ ᱛᱷᱟᱱ ᱨᱮᱵᱚᱱ ᱵᱚᱸᱜᱟ ᱵᱩᱨᱩᱭᱮᱫᱟ, ᱢᱟᱹᱡᱷᱤ ᱛᱷᱟᱱ ᱨᱮᱵᱚᱱ ᱵᱚᱸᱜᱟ ᱵᱩᱨᱩᱭᱮᱫᱟ, ᱚᱱᱟ ᱫᱷᱚᱨᱚᱢ ᱨᱮᱱ ᱦᱚᱲ ᱥᱟᱞᱟᱜ ᱩᱱᱠᱩ ᱵᱟᱠᱚ ᱵᱟᱯᱞᱟ ᱫᱟᱲᱮᱭᱟᱜᱼᱟ᱾ ᱩᱱᱠᱩ ᱴᱩᱰᱩ, ᱢᱩᱨᱢᱩ, ᱦᱮᱢᱵᱨᱚᱢ ᱠᱟᱱ ᱜᱮᱭᱟ ᱠᱚ, ᱢᱟᱱᱮ ᱚᱨᱤᱡᱤᱱᱟᱞ ᱥᱟᱱᱛᱟᱞ ᱠᱷᱚᱡ ᱜᱮ ᱩᱱᱠᱩ ᱤᱥᱟᱭ ᱫᱷᱚᱨᱚᱢ ᱥᱮᱫ ᱠᱚ ᱥᱮᱱ ᱟᱠᱟᱱᱟ᱾ ᱢᱮᱱᱠᱷᱟᱱ ᱩᱱᱠᱩᱣᱟᱜ ᱨᱩᱞ ᱞᱮᱠᱟᱛᱮ ᱡᱮ ᱩᱱᱠᱩ ᱫᱚ ᱵᱤᱫᱤᱱ ᱫᱷᱚᱨᱚᱢ ᱠᱚ ᱴᱷᱮᱡ ᱫᱚ ᱵᱟᱠᱚ ᱵᱟᱯᱞᱟ ᱫᱟᱲᱮᱭᱟᱜᱼᱟ, ᱡᱟᱦᱟᱸ ᱚᱨᱤᱡᱤᱱᱟᱞ ᱦᱚᱲ ᱥᱟᱱᱛᱟᱞ ᱠᱚ ᱴᱷᱮᱡ ᱫᱚ ᱵᱟᱠᱚ ᱵᱟᱯᱞᱟ ᱫᱟᱲᱮᱭᱟᱜᱼᱟ᱾ ᱛᱚᱵᱮ ᱱᱚᱣᱟ ᱵᱟᱵᱚᱫ ᱛᱮᱜᱮ ᱤᱧ ᱦᱩᱫᱤᱥ ᱠᱮᱜᱼᱟ ᱡᱮ ᱡᱟᱦᱟᱸ ᱫᱚ ᱟᱵᱚᱨᱮᱱ ᱟᱹᱰᱤᱜᱟᱱ ᱡᱟᱦᱟᱸ ᱤᱥᱟᱭ ᱵᱚᱭᱦᱟ ᱠᱚ ᱢᱮᱱᱮᱫ ᱛᱟᱵᱚᱱᱟ ᱡᱮ ᱟᱞᱮ ᱫᱚ ᱡᱟᱦᱟᱸ ᱤᱥᱟᱹᱭ ᱫᱷᱚᱨᱚᱢ ᱞᱮ ᱪᱟᱞᱟᱣ ᱟᱠᱟᱱ ᱠᱷᱟᱱ ᱡᱟᱦᱟᱱ ᱵᱟᱹᱲᱤᱡ ᱵᱟᱞᱮ ᱠᱟᱹᱢᱤ ᱟᱠᱟᱫᱼᱟ, ᱟᱨ ᱤᱥᱟᱹᱭ ᱫᱷᱚᱨᱚᱢ ᱨᱮᱦᱚᱸ ᱟᱢᱮᱢ ᱪᱟᱞᱟᱣ ᱫᱟᱲᱮᱜ ᱜᱮᱭᱟ, ᱱᱚᱰᱮ ᱫᱷᱚᱨᱚᱢ ᱨᱮᱱᱟᱜ ᱟᱡᱟᱫᱤ ᱢᱮᱱᱟᱜᱼᱟ, ᱥᱚᱛᱚᱱᱛᱨᱚᱛᱟ ᱢᱮᱱᱟᱜᱼᱟ ᱡᱮ ᱟᱢ ᱡᱟᱦᱟᱸ ᱫᱷᱚᱨᱚᱢ ᱨᱮᱜᱮᱢ ᱪᱟᱞᱟᱣ ᱫᱟᱲᱮᱜ, ᱟᱢᱟᱜ ᱡᱟᱹᱛᱤ ᱫᱚ ᱵᱟᱝ ᱵᱚᱫᱚᱞᱚᱜᱼᱟ᱾ ᱢᱮᱱᱠᱷᱟᱱ ᱤᱧ ᱢᱟ ᱱᱚᱝᱠᱟᱧ ᱦᱩᱫᱤᱥᱮᱫ ᱛᱟᱵᱚᱱ ᱡᱮ ᱵᱟᱹᱭ ᱵᱟᱹᱭᱛᱮ ᱟᱵᱚᱣᱟᱜ ᱟᱨ ᱩᱱᱠᱩ ᱡᱟᱦᱟᱸᱭ ᱤᱥᱟᱹᱭ ᱫᱷᱚᱨᱚᱢ ᱛᱮᱠᱚ ᱪᱟᱞᱟᱜ ᱠᱟᱱ ᱛᱟᱵᱚᱱᱟ, ᱩᱱᱠᱩᱣᱟᱜ ᱡᱟᱹᱛᱤ ᱵᱚᱫᱚᱞᱚᱜ ᱠᱟᱱ ᱞᱮᱠᱟ᱾ ᱪᱮᱫᱟᱜ ᱥᱮ ᱡᱚᱠᱷᱚᱱ ᱟᱵᱚ ᱛᱟᱞᱟᱨᱮ ᱨᱤᱥᱛᱟ ᱱᱟᱛᱟ ᱵᱟᱝ ᱦᱩᱭᱩᱜᱼᱟ, ᱟᱵᱚᱣᱟᱜ ᱥᱟᱹᱜᱟᱹᱭ ᱵᱟᱝ ᱡᱚᱯᱲᱟᱜᱼᱟ, ᱛᱚᱵᱮ ᱡᱟᱹᱛᱤ ᱫᱚ ᱵᱚᱫᱚᱞᱮᱱ ᱞᱮᱠᱟ ᱜᱮᱛᱚ ᱵᱩᱡᱷᱟᱹᱜ ᱠᱟᱱᱟ᱾ ᱟᱨ ᱩᱱᱠᱩ ᱡᱟᱦᱟᱸᱭ ᱤᱧ ᱜᱟᱞᱢᱟᱨᱟᱣ ᱮᱱᱟ, ᱩᱱᱠᱩ ᱫᱚ ᱦᱟᱸᱜ ᱱᱤᱛᱚᱜ ᱫᱷᱟᱹᱵᱤᱡ ᱦᱚᱸ ᱵᱤᱫᱤᱱ ᱦᱚᱲ ᱥᱟᱞᱟᱜ ᱥᱮ ᱡᱟᱦᱟᱸ ᱚᱨᱤᱡᱤᱱᱟᱞ ᱟᱵᱚᱣᱟᱜ ᱫᱷᱚᱨᱚᱢ ᱨᱮ ᱢᱮᱱᱟᱜ ᱠᱚᱣᱟ, ᱩᱱᱠᱩ ᱥᱟᱞᱟᱜ ᱱᱤᱛ ᱦᱚᱸ ᱢᱮᱱᱟᱜ ᱛᱟᱠᱚ ᱜᱮᱭᱟ ᱥᱟᱹᱜᱟᱹᱭ᱾ ᱪᱮᱫᱟᱜ ᱥᱮ ᱢᱟᱱᱮ ᱩᱱᱠᱩ ᱢᱤᱫ ᱯᱤᱲᱦᱤ ᱜᱟᱱ ᱜᱮ ᱦᱩᱭ ᱠᱟᱱᱟ, ᱢᱤᱫ ᱯᱤᱲᱦᱤ ᱦᱚᱸ ᱡᱟᱹᱱᱤᱡ ᱵᱟᱝ ᱦᱩᱭ ᱠᱟᱱᱟ, ᱤᱱᱟᱹᱜ ᱞᱟᱦᱟ ᱨᱮᱜᱮ ᱩᱱᱠᱩ ᱠᱚ ᱵᱚᱫᱚᱞ ᱟᱠᱟᱱᱟ᱾ ᱛᱚ ᱥᱩᱨ ᱫᱤᱱ ᱜᱮᱠᱚ ᱵᱚᱫᱚᱞ ᱟᱠᱟᱱᱟ᱾ ᱛᱚ ᱚᱱᱟ ᱤᱭᱟᱹᱛᱮ ᱡᱟᱦᱟᱸᱭ ᱱᱤᱛᱚᱜ ᱟᱠᱚᱨᱮᱱ ᱵᱷᱟᱹᱭᱟᱹᱫᱤ ᱡᱟᱦᱟᱸᱭ ᱢᱮᱱᱟᱜ ᱠᱚᱣᱟ, ᱩᱱᱠᱩ ᱡᱟᱦᱟᱸᱭ ᱵᱤᱫᱤᱱ ᱫᱷᱚᱨᱚᱢ ᱨᱮᱜᱮ ᱡᱟᱦᱟᱸᱭ ᱢᱮᱱᱟᱜ ᱠᱚᱣᱟ, ᱱᱤᱛ ᱫᱷᱟᱹᱵᱤᱡ ᱵᱟᱠᱚ ᱤᱥᱟᱹᱭ ᱠᱟᱱᱟ, ᱢᱮᱱᱟᱜ ᱠᱚᱜᱮᱭᱟ, ᱚᱨᱤᱡᱤᱱᱟᱞ ᱨᱮᱜᱮ ᱡᱟᱦᱟᱸᱭ ᱢᱮᱱᱟᱜ ᱠᱚᱣᱟ, ᱩᱱᱠᱩ ᱥᱟᱞᱟᱜ ᱱᱤᱛᱚᱜ ᱡᱚᱛᱚᱣᱟᱜ ᱠᱚ ᱱᱮᱣᱛᱟ ᱡᱚᱝᱟᱱ ᱛᱟᱦᱮᱱᱟ, ᱵᱟᱯᱞᱟ ᱠᱚ ᱱᱮᱣᱛᱟ ᱛᱟᱦᱮᱱᱟ, ᱵᱷᱟᱸᱰᱟᱱ ᱠᱚ ᱱᱮᱣᱛᱟ ᱛᱟᱦᱮᱱᱟ, ᱡᱚᱛᱚᱣᱟᱜ ᱠᱚ ᱱᱮᱣᱛᱟ ᱛᱟᱦᱮᱱᱟ᱾ ᱢᱮᱱᱠᱷᱟᱱ ᱢᱤᱫᱴᱮᱱ ᱪᱮᱫ ᱵᱟᱝ ᱦᱩᱭᱩᱜᱼᱟ, ᱩᱱᱠᱩ ᱩᱱᱟᱹᱜ ᱠᱚ ᱱᱮᱣᱛᱟᱜ ᱨᱮᱦᱚᱸ, ᱢᱮᱱᱠᱷᱟᱱ ᱩᱱᱠᱩᱣᱟᱜ ᱵᱟᱯᱞᱟ ᱫᱚ ᱱᱩᱠᱩ ᱵᱤᱫᱤᱱ ᱠᱚ ᱥᱟᱞᱟᱜ ᱫᱚ ᱵᱟᱝ ᱦᱩᱭᱩᱜᱼᱟ᱾ ᱢᱟᱱᱮ ᱱᱩᱠᱩ ᱥᱟᱞᱟᱜ ᱫᱚ ᱵᱟᱝ ᱦᱩᱭ ᱫᱟᱲᱮᱭᱟᱜᱼᱟ, ᱱᱩᱠᱩ ᱥᱟᱞᱟᱜ ᱫᱚ ᱵᱟᱠᱚ ᱡᱚᱯᱲᱟᱜᱼᱟ᱾ ᱛᱚ ᱤᱧ ᱢᱟ ᱱᱚᱝᱠᱟᱧ ᱵᱩᱡᱷᱟᱹᱣᱟ ᱡᱮ ᱵᱟᱹᱭ ᱵᱟᱹᱭ ᱛᱮ ᱡᱮ ᱵᱟᱱᱟᱨ ᱛᱟᱞᱟ ᱨᱮᱱᱟᱜ ᱡᱟᱦᱟᱸ ᱥᱟᱹᱜᱟᱹᱭ ᱠᱟᱱᱟ, ᱚᱱᱟ ᱢᱟ ᱯᱷᱟᱨᱟᱠ ᱪᱟᱞᱟᱜᱼᱟ᱾ ᱡᱩᱫᱤ ᱩᱱᱠᱩ ᱯᱮᱲᱟ ᱠᱚ ᱢᱟᱨᱮ ᱞᱮᱱᱠᱷᱟᱱ, ᱛᱚ ᱯᱮᱲᱟ ᱠᱚ ᱢᱟᱨᱮ ᱞᱮᱱᱠᱷᱟᱱ ᱢᱟ ᱩᱱᱠᱩ ᱢᱟ ᱟᱨ ᱵᱟᱠᱚ ᱫᱤᱥᱟᱹᱜᱼᱟ, ᱟᱫᱚ ᱪᱟᱵᱟ ᱩᱛᱟᱹᱨᱚᱜᱼᱟ᱾ ᱢᱟᱱᱮ ᱩᱱᱠᱩ ᱫᱚ ᱚᱨᱤᱡᱤᱱᱟᱞ ᱥᱟᱱᱛᱟᱞ ᱥᱟᱞᱟᱜ ᱫᱚ ᱡᱟᱦᱟᱱ ᱢᱚᱛᱞᱚᱵ ᱵᱟᱝ ᱛᱟᱦᱮᱱ ᱛᱟᱠᱚᱣᱟ, ᱡᱟᱦᱟᱸᱭ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱚ ᱡᱟᱦᱟᱸᱭ ᱵᱚᱸᱜᱟ ᱵᱩᱨᱩᱜ ᱠᱟᱱᱟ ᱠᱚ᱾ ᱛᱚᱵᱮ ᱢᱟ ᱟᱵᱚ ᱵᱚᱱ ᱢᱮᱱ ᱠᱮᱭᱟ ᱡᱮ ᱩᱱᱠᱩ ᱢᱟᱛᱚ ᱢᱤᱫᱴᱮᱱ ᱡᱩᱫᱟᱹ ᱡᱟᱹᱛ ᱜᱮᱠᱚ ᱦᱩᱭᱮᱱᱟ ᱥᱮ᱾ ᱦᱮᱸ, ᱱᱤᱛ ᱵᱚᱱ ᱢᱮᱱᱮᱫᱼᱟ ᱡᱮ ᱟᱠᱚ ᱥᱟᱱᱛᱟᱞ ᱡᱟᱹᱛ ᱠᱟᱱ ᱜᱮᱭᱟ ᱠᱚ, ᱟᱵᱚ ᱦᱚᱸ ᱥᱟᱱᱛᱟᱞ ᱡᱟᱹᱛ ᱠᱟᱱᱟ ᱵᱚ᱾ ᱡᱩᱫᱤ ᱵᱟᱱᱟᱨ ᱜᱮ ᱡᱩᱫᱤ ᱥᱟᱱᱛᱟᱞ ᱡᱟᱹᱛ ᱠᱟᱱᱟ ᱵᱚᱱ, ᱛᱚ ᱟᱵᱚ ᱛᱟᱞᱟᱨᱮ ᱥᱟᱹᱜᱟᱹᱭ ᱪᱮᱫᱟᱜ ᱵᱟᱝ ᱦᱩᱭ ᱫᱟᱲᱮᱭᱟᱜᱼᱟ? ᱪᱮᱫᱟᱜ ᱵᱟᱯᱞᱟ ᱵᱟᱝ ᱡᱚᱯᱲᱟᱣ ᱫᱟᱲᱮᱭᱟᱜᱼᱟ? ᱚᱱᱟ ᱨᱮᱱᱟᱜ ᱡᱚᱵᱟᱵ ᱢᱮᱱᱟᱜᱼᱟ ᱤᱥᱟᱹᱭ ᱫᱷᱚᱨᱚᱢ ᱡᱟᱦᱟᱸᱭ ᱦᱚᱲ ᱠᱚ ᱪᱟᱞᱟᱣ ᱟᱠᱟᱱ ᱛᱟᱵᱚᱱᱟ ᱩᱱᱠᱩ ᱴᱷᱮᱱ? ᱵᱟᱹᱱᱩᱜᱼᱟ᱾ ᱪᱮᱫᱟᱜ ᱵᱟᱹᱱᱩᱜᱼᱟ? ᱪᱮᱫᱟᱜ ᱥᱮ ᱩᱱᱠᱩ ᱠᱚ ᱢᱮᱱᱟ, ᱟᱞᱮ ᱫᱚ ᱤᱥᱟᱭ ᱫᱷᱚᱨᱚᱢ ᱠᱚᱜᱮᱞᱮ ᱵᱟᱯᱞᱟ ᱠᱚᱣᱟ, ᱟᱞᱮ ᱫᱚ ᱤᱥᱟᱭ ᱫᱷᱚᱨᱚᱢ ᱛᱮᱞᱮ ᱵᱚᱫᱚᱞ ᱟᱠᱟᱱᱟ᱾ ᱛᱚ ᱤᱥᱟᱭ ᱫᱷᱚᱨᱚᱢ ᱛᱮᱯᱮ, ᱟᱯᱮ ᱯᱮ ᱢᱮᱱᱮᱫᱼᱟ ᱡᱮ ᱫᱷᱚᱨᱚᱢ ᱵᱚᱫᱚᱞᱱᱮ ᱥᱮ ᱡᱟᱹᱛᱤ ᱠᱤᱥᱤ ᱠᱟ ᱱᱟᱦᱤ ᱵᱚᱫᱚᱞᱛᱟ ᱦᱟᱭ, ᱛᱚ ᱟᱯᱮ ᱢᱟᱛᱚ ᱡᱟᱹᱛᱤ ᱦᱚᱸᱛᱚ ᱵᱚᱫᱚᱞᱮᱱ ᱛᱟᱯᱮᱭᱟ᱾ ᱟᱯᱮ ᱡᱟᱦᱟᱸ ᱱᱤᱛᱚᱜ ᱯᱮ ᱢᱮᱱᱮᱫᱼᱟ ᱡᱮ ᱟᱞᱮ ᱫᱚ ᱵᱟᱞᱮ ᱵᱟᱯᱞᱟ ᱫᱟᱲᱮᱭᱟᱜᱼᱟ ᱚᱨᱤᱡᱤᱱᱟᱞ ᱥᱟᱱᱛᱟᱞ ᱥᱟᱞᱟᱜ ᱫᱚ, ᱡᱟᱦᱮᱨ ᱛᱷᱟᱱ ᱨᱮ ᱡᱟᱦᱟᱸᱭ ᱠᱚ ᱵᱚᱸᱜᱟᱭᱮᱫᱟ, ᱢᱟᱹᱡᱷᱤ ᱛᱷᱟᱱ ᱨᱮ ᱡᱟᱦᱟᱸᱭ ᱠᱚ ᱵᱚᱸᱜᱟᱭᱮᱫᱟ, ᱩᱱᱠᱩ ᱥᱟᱞᱟᱜ ᱫᱚ ᱵᱟᱞᱮ ᱵᱟᱯᱞᱟ ᱫᱟᱲᱮᱭᱟᱜᱼᱟ᱾ ᱪᱮᱫᱟᱜ ᱵᱟᱯᱮ ᱵᱟᱯᱞᱟ ᱫᱟᱲᱮᱭᱟᱜᱼᱟ? ᱪᱮᱫᱟᱜ ᱥᱮ ᱟᱯᱮᱭᱟᱜ ᱫᱷᱚᱨᱚᱢ ᱚᱱᱟᱛᱮ ᱵᱟᱨᱚᱱᱮᱫ ᱯᱮᱭᱟᱭ᱾ ᱡᱟᱦᱟᱸᱭ ᱡᱤᱥᱩ ᱰᱟᱦᱟᱨ ᱮ ᱯᱟᱸᱡᱟᱣ ᱠᱟᱫᱟ, ᱩᱱᱤ ᱥᱟᱞᱟᱜ ᱜᱮ ᱟᱢ ᱫᱚᱢ ᱵᱟᱯᱞᱟᱜᱼᱟ᱾ ᱪᱮᱫᱟᱜ ᱮᱢ ᱵᱟᱯᱞᱟᱜᱼᱟ ᱩᱱᱤ ᱥᱟᱞᱟᱜ? ᱟᱢ ᱱᱚᱣᱟ ᱤᱭᱟᱹᱛᱮᱢ ᱵᱟᱯᱞᱟᱜᱼᱟ ᱩᱱᱤ ᱥᱟᱞᱟᱜ ᱫᱚ, ᱪᱮᱫᱟᱜ ᱥᱮ ᱟᱢᱟᱜ ᱫᱚ ᱡᱟᱹᱛᱤ ᱵᱚᱫᱚᱞᱮᱱᱟ᱾ ᱟᱨ ᱥᱟᱹᱨᱤᱜᱮ ᱡᱟᱹᱛᱤ ᱵᱚᱫᱚᱞᱚᱜ ᱠᱟᱱᱟ᱾ ᱫᱷᱚᱨᱚᱢ ᱵᱚᱫᱚᱞ ᱞᱮᱠᱷᱟᱱ ᱟᱢᱟᱜ ᱡᱚᱛᱚᱣᱟᱜ ᱵᱚᱫᱚᱞᱚᱜ ᱠᱟᱱᱟ᱾ ᱫᱷᱚᱨᱚᱢ ᱵᱚᱫᱚᱞ ᱞᱮᱱᱠᱷᱟᱱ ᱟᱢ ᱡᱟᱦᱮᱨ ᱛᱷᱟᱱ ᱪᱟᱞᱟᱜ ᱮᱢ ᱵᱟᱹᱜᱤᱭᱮᱫᱟ, ᱫᱷᱚᱨᱚᱢ ᱵᱚᱫᱚᱞ ᱞᱮᱱᱠᱷᱟᱱ ᱟᱢ ᱢᱟᱹᱡᱷᱤ ᱛᱷᱟᱱ ᱪᱟᱞᱟᱜ ᱮᱢ ᱵᱟᱹᱜᱤᱭᱮᱫᱟ, ᱫᱷᱚᱨᱚᱢ ᱵᱚᱫᱚᱞ ᱞᱮᱱᱠᱷᱟᱱ ᱟᱢ ᱜᱚᱲᱟ ᱨᱮ ᱵᱚᱸᱜᱟ ᱵᱩᱨᱩᱢ ᱵᱟᱹᱜᱤᱭᱮᱫᱟ, ᱫᱷᱚᱨᱚᱢ ᱵᱚᱫᱚᱞ ᱞᱮᱱᱠᱷᱟᱱ ᱢᱟᱨᱟᱝ ᱵᱩᱨᱩᱢ ᱵᱟᱹᱜᱤᱭᱟᱭ ᱠᱟᱱᱟ, ᱫᱷᱚᱨᱚᱢ ᱵᱚᱫᱚᱞ ᱞᱮᱱᱠᱷᱟᱱ ᱢᱟᱱᱮ ᱢᱚᱬᱮ ᱠᱚ ᱛᱩᱨᱩᱭ ᱠᱚᱢ ᱵᱟᱹᱜᱤᱭᱟᱠᱚ ᱠᱟᱱᱟ, ᱡᱟᱦᱮᱨ ᱮᱨᱟᱢ ᱵᱟᱹᱜᱤᱭᱟᱭ ᱠᱟᱱᱟ, ᱡᱚᱛᱚᱣᱟᱜ ᱮᱢ ᱵᱟᱹᱜᱤᱭᱟᱠᱚ ᱠᱟᱱᱟ᱾ ᱛᱚ ᱟᱢᱟᱜ ᱡᱟᱹᱛᱤ ᱪᱮᱫᱟᱜ ᱵᱟᱝ ᱵᱚᱫᱚᱞᱚᱜ ᱠᱟᱱᱟ? ᱟᱢᱟᱜ ᱡᱟᱹᱛᱤ ᱦᱚᱸ ᱵᱚᱫᱚᱞᱮᱱ ᱛᱟᱢᱟ᱾ ᱚᱱᱟ ᱠᱷᱟᱹᱛᱤᱨ ᱜᱮᱛᱚ ᱟᱢ ᱚᱨᱤᱡᱤᱱᱟᱞ ᱥᱟᱱᱛᱟᱞ ᱡᱟᱦᱟᱸᱭ ᱡᱟᱦᱮᱨ ᱛᱷᱟᱱ ᱢᱟᱹᱡᱷᱤ ᱛᱷᱟᱱ ᱨᱮᱠᱚ ᱵᱚᱸᱜᱟ ᱵᱩᱨᱩᱭᱮᱫᱟ, ᱩᱱᱠᱩ ᱥᱟᱞᱟᱜ ᱵᱟᱯᱞᱟ ᱵᱟᱝ ᱡᱩᱛᱩᱜ ᱠᱟᱱ ᱛᱟᱢᱟ, ᱵᱟᱢ ᱠᱩᱥᱤᱭᱟᱜ ᱠᱟᱱᱟ, ᱥᱮ ᱚᱱᱟ ᱵᱟᱝ ᱦᱩᱭᱩᱜ ᱛᱟᱯᱮᱭᱟ, ᱵᱟᱝ ᱦᱩᱭ ᱫᱟᱲᱮᱭᱟᱜ ᱛᱟᱯᱮᱭᱟ᱾ ᱟᱨ ᱡᱩᱫᱤ ᱡᱟᱦᱟᱸᱭ ᱡᱩᱫᱤ ᱠᱚ ᱵᱟᱯᱞᱟᱜ ᱨᱮᱦᱚᱸ, ᱩᱱᱠᱩ ᱤᱥᱟᱭ ᱫᱷᱚᱨᱚᱢ ᱟᱯᱱᱟᱨ ᱦᱩᱭᱩᱜ ᱛᱟᱠᱚᱣᱟ, ᱱᱚᱝᱠᱟᱱᱟᱜ ᱱᱤᱭᱚᱢ ᱟᱯᱮᱭᱟᱜ ᱢᱮᱱᱟᱜᱼᱟ᱾ ᱥᱮ ᱩᱱᱠᱤᱱ ᱦᱤᱞᱤ ᱟᱨ ᱫᱟᱫᱟ ᱦᱚᱲ ᱠᱤᱱ ᱢᱮᱱ ᱠᱮᱜᱼᱟ, ᱩᱱᱤ ᱵᱤᱴᱤ ᱦᱚᱲ ᱦᱚᱸᱭ ᱢᱮᱱ ᱠᱮᱜᱼᱟ, ᱱᱚᱝᱠᱟ ᱢᱮᱱᱟᱜᱼᱟ, ᱡᱩᱫᱤ ᱡᱟᱦᱟᱸᱭ ᱡᱩᱫᱤ ᱞᱮ ᱵᱟᱯᱞᱟᱜᱼᱟ, ᱛᱚ ᱩᱱᱤ ᱤᱥᱟᱹᱭ ᱫᱷᱚᱨᱚᱢ ᱟᱯᱱᱟᱨ ᱦᱩᱭᱩᱜ ᱛᱟᱭᱟ᱾ ᱛᱚ ᱤᱱᱟᱹ ᱨᱮᱜᱮ ᱢᱟ ᱵᱩᱡᱷᱟᱹᱜ ᱠᱟᱱᱟ ᱡᱮ ᱛᱤᱱᱟᱹᱜ ᱟᱵᱚᱣᱟᱜ ᱡᱟᱦᱟᱸ ᱥᱚᱢᱟᱡᱽ ᱴᱟᱜ ᱦᱟᱹᱴᱤᱧᱚᱜ ᱠᱟᱱᱟ᱾ ᱟᱨ ᱱᱚᱣᱟ ᱠᱷᱚᱱ ᱞᱟᱦᱟᱴᱟᱜ ᱵᱷᱤᱰᱤᱭᱳ ᱨᱮ ᱤᱧ ᱢᱮᱱ ᱞᱮᱫ ᱛᱟᱵᱚᱱᱟ ᱡᱮ ᱤᱥᱟᱭ ᱫᱷᱚᱨᱚᱢ ᱡᱟᱦᱟᱸᱭ ᱠᱚ ᱟᱯᱱᱟᱨ ᱟᱠᱟᱫᱼᱟ, ᱩᱱᱠᱩ ᱜᱤᱨᱡᱟᱹ ᱚᱲᱟᱜ ᱡᱟᱦᱟᱸ ᱛᱤᱥ ᱠᱚ ᱪᱟᱞᱟᱜᱼᱟ, ᱩᱱ ᱦᱤᱞᱳᱜ ᱟᱢ ᱢᱟᱹᱡᱷᱤ ᱛᱷᱟᱱ ᱵᱟᱢ ᱤᱫᱤ ᱫᱟᱲᱮᱭᱟᱭᱟ, ᱩᱱ ᱦᱤᱞᱳᱜ ᱟᱢ ᱡᱟᱦᱮᱨ ᱛᱷᱟᱱ ᱵᱟᱢ ᱤᱫᱤ ᱫᱟᱲᱮᱭᱟᱭᱟ᱾ ᱪᱮᱫᱟᱜ ᱥᱮ ᱩᱱᱤ ᱫᱚ ᱯᱟᱹᱦᱤᱞ ᱯᱨᱟᱛᱷᱚᱢᱤᱠᱛᱟᱭ ᱮᱢᱟᱣᱟᱜᱼᱟ ᱩᱱᱤ ᱫᱚ ᱜᱤᱨᱡᱟᱜᱷᱚᱨ᱾ ᱪᱮᱫᱟᱜ ᱥᱮ ᱩᱱᱤ ᱫᱚᱭ ᱢᱮᱱᱟ, "ᱤᱧ ᱫᱚᱧ ᱤᱥᱟᱹᱭ ᱠᱟᱱᱟ᱾" ᱩᱱᱤ ᱫᱚ ᱩᱱ ᱜᱷᱟᱹᱲᱤᱡ ᱫᱚ ᱵᱟᱭ ᱢᱮᱱᱟ ᱡᱮ ᱤᱧ ᱫᱚᱧ ᱥᱟᱱᱛᱟᱞ ᱠᱟᱱᱟ, ᱩᱱᱤ ᱫᱚᱭ ᱢᱮᱱᱟ, "ᱤᱥᱟᱹᱭ ᱠᱟᱹᱱᱟᱹᱧ᱾" ᱛᱚ ᱪᱤᱠᱟᱹᱛᱮ ᱩᱱᱤᱭᱟᱜ ᱡᱟᱹᱛᱤ ᱵᱟᱝ ᱵᱚᱫᱚᱞᱮᱱᱟ? ᱦᱮᱸ, ᱥᱚᱨᱠᱟᱨ ᱥᱮᱱ ᱠᱷᱚᱱ ᱦᱩᱭ ᱫᱟᱲᱮᱭᱟᱜᱼᱟ ᱱᱚᱣᱟ ᱢᱮᱱᱟᱜᱼᱟ ᱡᱮ ᱡᱟᱹᱛᱤ ᱵᱟᱝ ᱵᱚᱫᱚᱞᱚᱜ ᱠᱟᱱᱟ, ᱢᱮᱱᱠᱷᱟᱱ ᱚᱨᱤᱡᱤᱱᱟᱞ ᱨᱮᱫᱚ ᱡᱟᱹᱛᱤ ᱵᱚᱫᱚᱞᱚᱜ ᱠᱟᱱ ᱜᱮᱭᱟ᱾ ᱛᱚ ᱱᱚᱜᱼᱚ ᱱᱤᱭᱟᱹ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ ᱡᱮ ᱡᱟᱦᱟᱸ ᱤᱥᱟᱹᱭ ᱫᱷᱚᱨᱚᱢ ᱛᱮᱯᱮ ᱪᱟᱞᱟᱜ ᱠᱟᱱ ᱛᱟᱵᱚᱱᱟ, ᱟᱯᱮ ᱫᱚ ᱡᱚᱛᱚᱣᱟᱜ ᱯᱮ ᱦᱤᱲᱤᱧᱮᱫ ᱛᱟᱵᱚᱱᱟ, ᱥᱮ ᱡᱟᱦᱟᱸᱭ ᱢᱩᱥᱞᱤᱢ ᱫᱷᱚᱨᱚᱢ ᱛᱮᱯᱮ ᱪᱟᱞᱟᱜ ᱠᱟᱱ ᱛᱟᱵᱚᱱᱟ, ᱟᱯᱮ ᱦᱚᱸ ᱡᱚᱛᱚᱣᱟᱜ ᱯᱮ ᱦᱤᱲᱤᱧᱮᱫ ᱛᱟᱵᱚᱱᱟ᱾ ᱪᱮᱫᱟᱜ ᱥᱮ ᱡᱟᱦᱟᱸᱭ ᱢᱩᱥᱞᱤᱢ ᱫᱷᱚᱨᱚᱢ ᱛᱮ ᱡᱟᱦᱟᱸᱭ ᱪᱟᱞᱟᱣ ᱮᱱᱟ, ᱩᱱᱤᱭᱟᱜ ᱵᱟᱯᱞᱟ ᱟᱨ ᱡᱟᱦᱟᱸᱭ ᱥᱟᱱᱛᱟᱞ ᱫᱷᱚᱨᱚᱢ ᱵᱟᱞᱟ ᱥᱟᱞᱟᱜ ᱵᱟᱝ ᱦᱩᱭ ᱫᱟᱲᱮᱭᱟᱜᱼᱟ᱾ ᱪᱮᱫᱟᱜ ᱵᱟᱝ ᱦᱩᱭ ᱫᱟᱲᱮᱭᱟᱜᱼᱟ? ᱪᱮᱫᱟᱜ ᱥᱮ ᱩᱱᱠᱩᱣᱟᱜ ᱚᱱᱟᱜᱮ ᱱᱤᱭᱚᱢ ᱢᱮᱱᱟᱜᱼᱟ ᱡᱮ ᱩᱱᱤ ᱫᱚ ᱱᱤᱠᱟᱦ ᱦᱩᱭᱩᱜ ᱛᱟᱭᱟ, ᱩᱱᱤ ᱫᱚ ᱵᱟᱯᱞᱟ ᱫᱚ ᱵᱟᱝ ᱦᱩᱭᱩᱜ ᱛᱟᱭᱟ᱾ ᱩᱱᱤ ᱫᱚ ᱢᱩᱥᱞᱤᱢ ᱫᱷᱚᱨᱚᱢ ᱨᱤᱛᱤ ᱨᱮᱣᱟᱡᱽ ᱛᱮᱜᱮ ᱵᱟᱯᱞᱟ ᱦᱩᱭᱩᱜ ᱛᱟᱭᱟ᱾ ᱛᱚ ᱱᱤᱭᱟᱹ ᱨᱮᱱᱟᱜ ᱢᱚᱛᱞᱚᱵ ᱠᱟᱱᱟ ᱡᱮ ᱩᱱᱤ ᱡᱩᱫᱤ ᱢᱩᱥᱞᱤᱢᱮ ᱪᱟᱞᱟᱣᱱᱟ, ᱛᱚ ᱩᱱᱤᱭᱟᱜ ᱡᱟᱹᱛᱤ ᱦᱚᱸ ᱵᱚᱫᱚᱞᱱᱟ᱾ ᱛᱚ ᱱᱚᱰᱮ ᱟᱨ ᱢᱤᱫᱴᱮᱱ ᱠᱟᱛᱷᱟ ᱱᱚᱰᱮᱧ ᱢᱮᱱ ᱛᱟᱵᱚᱱᱟ, ᱟᱹᱰᱤᱜᱟᱱ ᱱᱚᱣᱟ ᱠᱚ ᱠᱩᱠᱞᱤ ᱠᱚ ᱫᱚᱦᱚᱭᱮᱫ ᱛᱟᱵᱚᱱᱟ ᱡᱮ ᱡᱟᱦᱟᱸᱭ ᱱᱤᱛᱚᱜ ᱵᱟᱠᱚ ᱵᱚᱫᱚᱞ ᱟᱠᱟᱱ ᱛᱟᱵᱚᱱᱟ, ᱤᱥᱟᱹᱭ ᱥᱮ ᱢᱩᱥᱞᱤᱢ ᱥᱮᱫ ᱵᱟᱠᱚ ᱪᱟᱞᱟᱣ ᱟᱠᱟᱱ ᱛᱟᱵᱚᱱᱟ, ᱩᱱᱠᱩ ᱫᱚ ᱱᱤᱛᱚᱜ ᱦᱚᱸ ᱦᱤᱱᱫᱩ ᱫᱷᱚᱨᱚᱢ ᱨᱮᱱᱟᱜ ᱯᱩᱡᱟᱹ ᱯᱟᱴ ᱠᱚ ᱢᱟᱱᱟᱣᱮᱫ ᱜᱮᱭᱟ ᱠᱚ᱾ ᱢᱮᱱᱠᱷᱟᱱ ᱮᱱᱛᱮ ᱨᱮᱦᱚᱸ ᱪᱮᱫᱟᱜ ᱩᱱᱠᱩ ᱫᱚ ᱵᱟᱯᱮ ᱢᱮᱛᱟᱣᱟᱠᱚ ᱠᱟᱱᱟ, ᱥᱮ ᱩᱱᱠᱩ ᱫᱚ ᱪᱮᱫᱟᱜ ᱱᱤᱛᱚᱜ ᱦᱚᱸ ᱩᱱᱠᱩ ᱟᱨᱚᱠᱪᱷᱚᱱ ᱢᱮᱱᱟᱜ ᱜᱮᱭᱟ? ᱮᱴᱟᱜ ᱦᱚᱲᱟᱜ ᱟᱨᱚᱠᱪᱷᱚᱱ ᱫᱚ ᱪᱤᱠᱟᱹᱛᱮ ᱪᱟᱵᱟᱜᱼᱟ? ᱤᱥᱟᱭ ᱟᱨ ᱢᱩᱥᱞᱤᱢᱟᱜ ᱫᱚ, ᱱᱩᱠᱩᱣᱟᱜ ᱫᱚ ᱪᱮᱫᱟᱜ ᱵᱟᱝ ᱪᱟᱵᱟᱜᱼᱟ? ᱟᱨ ᱱᱩᱠᱩ ᱫᱚ ᱪᱮᱫᱟᱜ ᱯᱮ ᱢᱮᱛᱟ ᱠᱚ ᱠᱟᱱ ᱜᱮᱭᱟ ᱱᱩᱠᱩ ᱫᱚ ᱥᱟᱱᱛᱟᱞ ᱡᱟᱹᱛᱤ ᱨᱮᱜᱮ ᱢᱮᱱᱟᱜ ᱠᱚᱣᱟ? ᱦᱮᱸ, ᱤᱧ ᱢᱮᱱᱮᱫᱼᱟ ᱡᱮ ᱩᱱᱠᱩ ᱦᱚᱸ ᱵᱷᱩᱞ ᱠᱚ ᱠᱟᱹᱢᱤᱭᱮᱫᱼᱟ, ᱡᱮ ᱮᱴᱟᱜ ᱫᱷᱚᱨᱚᱢ ᱨᱮᱱᱟᱜ ᱵᱚᱸᱜᱟ ᱵᱩᱨᱩ ᱵᱟᱝ ᱟᱯᱱᱟᱨ ᱪᱮ, ᱥᱤᱵ ᱵᱚᱸᱜᱟ ᱵᱟᱝ ᱟᱯᱱᱟᱨ ᱪᱮ, ᱥᱮ ᱡᱟᱦᱟᱸᱭ ᱫᱚ ᱫᱩᱨᱜᱟ ᱵᱚᱸᱜᱟ ᱵᱟᱝ ᱟᱯᱱᱟᱨ ᱪᱮ, ᱩᱱᱠᱩ ᱠᱚ ᱵᱚᱸᱜᱟ ᱵᱩᱨᱩ ᱵᱟᱝ ᱟᱯᱱᱟᱨ ᱪᱮ, ᱢᱮᱱᱠᱷᱟᱱ ᱱᱤᱛᱚᱜ ᱫᱷᱟᱹᱵᱤᱡ ᱦᱚᱸ ᱡᱟᱦᱟᱸ ᱦᱤᱱᱫᱩ ᱫᱷᱚᱨᱚᱢ ᱨᱮᱱᱟᱜ ᱵᱚᱸᱜᱟ ᱵᱩᱨᱩ ᱡᱟᱦᱟᱸᱭ ᱠᱚ ᱟᱯᱱᱟᱨ ᱟᱠᱟᱫᱟ, ᱩᱱᱠᱩ ᱫᱚ ᱱᱚᱣᱟ ᱫᱚ ᱵᱟᱠᱚ ᱢᱮᱱ ᱟᱠᱟᱫᱟ ᱡᱮ ᱤᱧ ᱫᱚ ᱦᱟᱸᱜ ᱡᱟᱦᱟᱸᱭ ᱥᱤᱵ ᱵᱟᱭ ᱢᱟᱱᱟᱣ ᱮᱫᱮ ᱠᱟᱱᱟ ᱩᱱᱤ ᱥᱟᱞᱟᱜ ᱵᱟᱹᱧ ᱵᱟᱯᱞᱟᱜᱼᱟ᱾ ᱟᱭᱢᱟ ᱴᱷᱮᱱ ᱱᱚᱝᱠᱟᱧ ᱧᱮᱞ ᱟᱠᱟᱫᱼᱟ, ᱡᱟᱦᱟᱸᱭ ᱥᱤᱵ ᱠᱚ ᱵᱚᱸᱜᱟᱣᱟᱭ ᱠᱟᱱᱟ ᱠᱚ, ᱢᱮᱱᱠᱷᱟᱱ ᱩᱱᱤ ᱡᱟᱦᱟᱸᱭ ᱚᱲᱟᱜ ᱨᱮ ᱥᱤᱵ ᱵᱟᱠᱚ ᱵᱚᱸᱜᱟᱣᱟᱭ ᱠᱟᱱᱟ ᱠᱚ, ᱟᱹᱫ ᱨᱮᱱ ᱵᱚᱸᱜᱟ ᱵᱩᱨᱩ ᱜᱮ ᱠᱷᱟᱹᱞᱤ ᱠᱚ ᱵᱚᱸᱜᱟ ᱟᱠᱚ ᱠᱟᱱᱟ ᱠᱚ, ᱩᱱᱠᱩ ᱥᱟᱞᱟᱜ ᱠᱚ ᱵᱟᱯᱞᱟᱜ ᱜᱮᱭᱟ ᱠᱚ᱾ ᱚᱱᱟ ᱡᱟᱦᱟᱱᱟᱜ ᱠᱩᱠᱞᱤ ᱜᱮ ᱩᱱ ᱜᱷᱟᱹᱲᱤᱡ ᱵᱟᱠᱚ ᱫᱚᱦᱚᱭᱟ ᱡᱮ ᱟᱯᱮ ᱪᱮᱫ ᱥᱤᱵ ᱯᱮ ᱢᱟᱱᱟᱣ ᱮᱫᱮ ᱠᱟᱱᱟ, ᱛᱚᱵᱮ ᱠᱷᱟᱱ ᱞᱮ ᱵᱟᱯᱞᱟᱜᱼᱟ, ᱵᱟᱝᱠᱷᱟᱱ ᱵᱟᱝ, ᱚᱱᱠᱟ ᱠᱩᱠᱞᱤ ᱵᱟᱠᱚ ᱫᱚᱦᱚᱭᱟ᱾ ᱡᱟᱦᱟᱸᱭ ᱡᱩᱫᱤ ᱫᱩᱨᱜᱟ ᱠᱚ ᱯᱩᱡᱟᱹᱣᱟᱭ ᱠᱟᱱ ᱨᱮᱦᱚᱸ, ᱡᱟᱦᱟᱸᱭ ᱥᱟᱱᱛᱟᱞ, ᱩᱱᱠᱩ ᱛᱤᱥ ᱦᱚᱸ ᱱᱚᱣᱟ ᱵᱟᱠᱚ, ᱵᱟᱯᱞᱟ ᱞᱟᱹᱜᱤᱫ ᱛᱮ ᱱᱚᱣᱟ ᱵᱟᱠᱚ ᱯᱤᱪᱷᱟᱭᱟ ᱡᱮ ᱪᱮᱫ ᱡᱟᱦᱟᱸᱭ ᱥᱟᱞᱟᱜ ᱞᱮ ᱵᱟᱯᱞᱟᱜ ᱠᱟᱱᱟ, ᱨᱟᱭᱵᱟᱨ ᱱᱚᱝᱠᱟ ᱵᱟᱠᱚ ᱢᱮᱱ ᱠᱟᱫᱮᱭᱟ ᱡᱮ ᱩᱱᱠᱩ ᱫᱩᱨᱜᱟ ᱠᱚ ᱵᱚᱸᱜᱟᱣᱟᱭ ᱛᱟᱦᱮᱱᱟ, ᱵᱟᱠᱚ ᱢᱮᱱ ᱛᱟᱦᱮᱱᱟ᱾ ᱤᱥᱠᱟ ᱢᱚᱛᱞᱚᱵ ᱩᱱᱠᱩ ᱫᱚ ᱡᱟᱹᱛᱤ ᱫᱚ ᱥᱮᱢ ᱜᱮᱛᱟ ᱠᱚᱣᱟ ᱟᱨ ᱥᱮᱢ ᱜᱮ ᱛᱟᱦᱮᱱᱟ᱾ ᱦᱤᱱᱫᱩ ᱫᱷᱚᱨᱚᱢ ᱨᱮᱱᱟᱜ ᱵᱚᱸᱜᱟ ᱵᱩᱨᱩ ᱢᱟᱱᱟᱣ ᱠᱟᱛᱮ ᱦᱚᱸ ᱡᱟᱹᱛᱤ ᱥᱮᱢ ᱜᱮ ᱛᱟᱦᱮᱱ ᱠᱟᱱ ᱛᱟᱠᱚᱣᱟ᱾ ᱪᱮᱫᱟᱜ ᱥᱮ ᱩᱱᱠᱩᱣᱟᱜ ᱞᱮᱠᱟᱛᱤᱧ ᱢᱮᱱᱮᱫᱼᱟ, ᱪᱮᱫᱟᱜ ᱥᱮ ᱩᱱᱠᱩ ᱫᱚ ᱱᱚᱣᱟ ᱫᱚ ᱵᱟᱠᱚ ᱯᱤᱪᱷᱟᱭ ᱛᱟᱦᱮᱱᱟ᱾ ᱢᱮᱱᱠᱷᱟᱱ ᱤᱥᱟᱭ ᱨᱮᱫᱚ ᱱᱚᱣᱟ ᱠᱚ ᱯᱤᱪᱷᱟᱭ ᱛᱟᱦᱮᱱᱟ ᱡᱮ ᱟᱢ ᱡᱩᱫᱤ ᱤᱥᱟᱭ ᱵᱟᱝ ᱠᱟᱱᱟᱢ, ᱛᱚ ᱟᱢ ᱫᱚ ᱟᱢ ᱥᱟᱞᱟᱜ ᱫᱚ ᱵᱟᱞᱮ ᱵᱟᱯᱞᱟᱜᱼᱟ᱾ ᱡᱤᱥᱩ ᱡᱩᱫᱤ ᱵᱟᱢ ᱢᱟᱱᱟᱣ ᱫᱮ ᱠᱟᱱᱟ, ᱛᱚ ᱟᱢ ᱥᱟᱞᱟᱜ ᱫᱚ ᱵᱟᱞᱮ ᱵᱟᱯᱞᱟᱜᱼᱟ, ᱵᱟᱞᱮ ᱵᱟᱯᱞᱟ ᱫᱟᱲᱮᱭᱟᱜᱼᱟ, ᱵᱟᱝ ᱪᱟᱹᱞᱩᱜ ᱛᱟᱞᱮᱭᱟ᱾ ᱢᱮᱱᱠᱷᱟᱱ ᱱᱚᱰᱮ ᱫᱚ ᱡᱟᱦᱟᱸᱭ ᱦᱤᱱᱫᱩ ᱫᱷᱚᱨᱚᱢ ᱨᱮᱱᱟᱜ ᱯᱩᱡᱟᱹ ᱯᱟᱴ ᱠᱚ ᱢᱟᱱᱟᱣ ᱮᱫᱟ, ᱢᱮᱱᱠᱷᱟᱱ ᱩᱱᱠᱩ ᱡᱩᱫᱤ ᱮᱴᱟᱜ ᱠᱚ ᱡᱩᱫᱤ ᱟᱠᱚᱣᱟᱜ ᱟᱭᱟᱜ ᱱᱟᱹᱭᱦᱟᱹᱨ ᱡᱟᱦᱟᱸ ᱠᱩᱲᱤ ᱯᱟᱦᱴᱟ ᱡᱩᱫᱤ ᱵᱟᱠᱚ ᱢᱟᱱᱟᱣ ᱮᱫᱟ, ᱛᱚ ᱮᱱᱛᱮ ᱨᱮᱦᱚᱸᱭ ᱵᱟᱯᱞᱟᱜ ᱜᱮᱭᱟ ᱩᱱᱤ ᱥᱟᱞᱟᱜ᱾ ᱪᱮᱫᱟᱜ ᱥᱮ ᱩᱱᱠᱩ ᱫᱚᱠᱚ ᱢᱮᱱᱟ ᱥᱟᱱᱛᱟᱞ ᱠᱟᱱ ᱜᱮᱭᱟ ᱠᱚ ᱛᱚ, ᱪᱮᱫᱟᱜ? ᱪᱟᱦᱮ ᱩᱱᱠᱩ ᱥᱤᱵ ᱵᱟᱠᱚ ᱯᱩᱡᱟᱹᱣᱟᱭ ᱠᱟᱱ ᱨᱮᱦᱚᱸ᱾ ᱢᱮᱱᱠᱷᱟᱱ ᱦᱮᱸ, ᱤᱧ ᱫᱚ ᱚᱱᱟ ᱥᱟᱯᱳᱨᱴ ᱨᱮᱫᱚ ᱵᱟᱹᱱᱩᱧᱟ ᱡᱮ ᱩᱱᱠᱩ ᱦᱟᱸᱜ ᱥᱤᱵ ᱟᱨ ᱫᱩᱨᱜᱟ ᱡᱟᱦᱟᱸᱭ ᱠᱚ ᱯᱩᱡᱟᱹᱣᱟᱭ ᱠᱟᱱᱟ ᱡᱮ ᱚᱱᱠᱟ ᱯᱩᱡᱟᱹ ᱛᱮᱜᱮ ᱠᱚ ᱛᱟᱦᱮᱱ ᱢᱟ᱾ ᱚᱱᱟ ᱥᱟᱯᱳᱨᱴ ᱨᱮᱫᱚ ᱵᱟᱹᱱᱩᱧᱟ ᱡᱮ ᱥᱤᱵ ᱫᱩᱨᱜᱟ ᱦᱚᱸ ᱯᱩᱡᱟᱹᱣᱟᱭ ᱯᱮ, ᱵᱟᱝ, ᱚᱱᱟ ᱦᱚᱸ ᱵᱟᱝ ᱯᱩᱡᱟᱹ ᱞᱟᱹᱠᱛᱤ ᱠᱟᱱᱟ᱾ ᱢᱮᱱᱠᱷᱟᱱ ᱦᱮᱸ, ᱱᱤᱱᱟᱹᱜ ᱫᱷᱟᱹᱵᱤᱡ ᱫᱚ ᱢᱮᱱᱟᱜᱼᱟ ᱡᱮ ᱡᱟᱦᱟᱸᱭ ᱦᱤᱱᱫᱩ ᱫᱷᱚᱨᱚᱢ ᱨᱮᱱᱟᱜ ᱦᱟᱱᱟ ᱱᱚᱣᱟ ᱵᱚᱸᱜᱟ ᱵᱩᱨᱩ ᱠᱚ ᱢᱟᱱᱟᱣ ᱮᱫᱟ, ᱩᱱᱠᱩ ᱱᱚᱣᱟ ᱵᱟᱠᱚ ᱯᱤᱪᱷᱟᱭ ᱛᱟᱦᱮᱱᱟ ᱡᱮ ᱡᱩᱫᱤ ᱩᱱᱤ ᱦᱤᱱᱫᱩ ᱫᱷᱚᱨᱚᱢ ᱨᱮᱱᱟᱜ ᱵᱚᱸᱜᱟ ᱵᱩᱨᱩ ᱵᱟᱭ ᱢᱟᱱᱟᱣ ᱮᱫᱟ, ᱛᱚ ᱩᱱᱤ ᱥᱟᱞᱟᱜ ᱫᱚ ᱵᱟᱹᱧ ᱵᱟᱯᱞᱟᱜᱼᱟ᱾ ᱢᱮᱱᱠᱷᱟᱱ ᱡᱟᱦᱟᱸᱭ ᱤᱥᱟᱭ ᱫᱷᱚᱨᱚᱢ ᱡᱟᱦᱟᱸᱭ ᱠᱚ ᱢᱟᱱᱟᱣ ᱮᱫᱟ, ᱩᱱᱠᱩ ᱫᱚ ᱵᱟᱯᱞᱟᱜ ᱞᱟᱹᱜᱤᱫ ᱱᱚᱣᱟ ᱠᱚ ᱯᱤᱪᱷᱟᱭ ᱛᱟᱦᱮᱱᱟ ᱡᱮ ᱤᱥᱟᱭ ᱫᱷᱚᱨᱚᱢ ᱡᱟᱦᱟᱸᱭ ᱵᱟᱠᱚ ᱢᱟᱱᱟᱣ ᱮᱫᱟ, ᱩᱱᱠᱩ ᱥᱟᱞᱟᱜ ᱫᱚ ᱟᱞᱮ ᱫᱚ ᱵᱟᱞᱮ ᱵᱟᱯᱞᱟᱜᱼᱟ, ᱱᱚᱝᱠᱟ ᱠᱚ ᱯᱤᱪᱷᱟᱭ ᱛᱟᱦᱮᱱᱟ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱛᱚ ᱱᱚᱣᱟ ᱠᱷᱚᱱ ᱞᱟᱦᱟ ᱵᱷᱤᱰᱤᱭᱳ ᱨᱮ ᱢᱤᱫᱴᱮᱱ ᱵᱚᱭᱦᱟ ᱟᱹᱰᱤ, ᱥᱮ ᱵᱚᱭᱦᱟ ᱠᱟᱱᱟᱭ ᱥᱮ ᱫᱟᱫᱟ ᱠᱟᱱᱟᱭ ᱥᱮ ᱵᱟᱵᱟ ᱞᱮᱠᱟᱱ ᱦᱚᱲ ᱠᱟᱱᱟᱭ, ᱤᱧ ᱱᱚᱰᱮ ᱠᱷᱚᱱ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱟᱹᱰᱤ ᱟᱹᱰᱤ ᱥᱟᱨᱦᱟᱣ ᱤᱧ ᱮᱢᱟᱭᱟ, ᱡᱟᱦᱟᱸᱭ ᱫᱚ ᱥᱩᱯᱟᱨ thanks ᱞᱮᱠᱟᱛᱮ ᱤᱧ 449 ᱴᱟᱠᱟᱭ ᱵᱷᱮᱡᱟᱣ ᱠᱟᱫᱤᱧᱟ᱾ ᱟᱨ ᱱᱚᱝᱠᱟ ᱠᱟᱛᱮ ᱤᱧ ᱜᱚᱲᱚᱭ ᱮᱢ ᱠᱟᱫᱤᱧᱟ, ᱱᱚᱣᱟ ᱠᱚ ᱠᱟᱛᱷᱟ ᱨᱚᱲ ᱨᱮᱱᱟᱜ ᱥᱟᱦᱚᱥᱮ ᱮᱢ ᱠᱟᱫᱤᱧᱟ, ᱡᱟᱦᱟᱸᱭᱟᱜ ᱧᱩᱛᱩᱢ ᱫᱚ ᱠᱟᱱᱟ ᱢᱚᱱᱳᱦᱚᱨ ᱢᱟᱨᱟᱱᱰᱤ᱾ ᱛᱚ ᱤᱧ ᱥᱮᱱ ᱠᱷᱚᱱ ᱟᱹᱰᱤ ᱟᱹᱰᱤ ᱥᱟᱨᱦᱟᱣ, ᱚᱱᱛᱚᱨ ᱫᱤᱞ ᱠᱷᱚᱱ ᱥᱟᱨᱦᱟᱣ᱾ ᱪᱮᱫᱟᱜ ᱥᱮ ᱱᱚᱝᱠᱟ ᱡᱩᱫᱤ ᱟᱯᱮ ᱜᱚᱲᱚ ᱯᱮ ᱮᱢᱚᱜᱼᱟ, ᱛᱚ ᱟᱞᱮ ᱠᱚ ᱫᱤᱞ ᱫᱟᱲᱮ ᱞᱮ ᱧᱟᱢᱟ, ᱤᱧ ᱫᱤᱞ ᱫᱟᱲᱮᱧ ᱧᱟᱢᱟ ᱟᱨᱦᱚᱸ ᱚᱱᱠᱟᱱᱟᱜ ᱠᱟᱛᱷᱟ ᱞᱟᱹᱜᱤᱫ ᱛᱮ᱾ ᱛᱚ ᱚᱱᱟ ᱤᱭᱟᱹᱛᱮ ᱟᱹᱰᱤ ᱟᱹᱰᱤ ᱥᱟᱨᱦᱟᱣ ᱩᱱᱤ᱾ ᱟᱨ ᱟᱯᱮ ᱴᱷᱮᱱ ᱤᱧ ᱟᱨᱫᱟᱥᱚᱜᱼᱟ ᱡᱮ ᱟᱯᱮ ᱦᱚᱸ ᱥᱩᱯᱟᱨ thanks ᱞᱮᱠᱟᱛᱮ ᱟᱯᱮ 100, 200 ᱡᱟᱦᱟᱸ ᱛᱤᱱᱟᱹᱜ ᱜᱮᱯᱮ ᱵᱷᱮᱡᱟ ᱫᱟᱲᱮᱭᱟᱹᱧᱟ, ᱟᱯᱮ ᱵᱷᱤᱰᱤᱭᱳ ᱨᱮ ᱪᱟᱞᱟᱣ ᱠᱟᱛᱮ ᱡᱟᱦᱟᱸ ᱞᱟᱛᱟᱨ ᱨᱮ ᱚᱸᱰᱮ ᱛᱟᱦᱮᱱ ᱛᱟᱦᱮᱱᱟ, ᱠᱚᱢᱮᱱᱴ ᱠᱷᱚᱱ ᱪᱮᱛᱟᱱ ᱨᱮ ᱡᱟᱦᱟᱸ ᱛᱟᱦᱮᱱ ᱛᱟᱦᱮᱱᱟ, ᱚᱸᱰᱮ ᱜᱮ thanks ᱛᱟᱦᱮᱱᱟ, ᱥᱩᱯᱟᱨ thanks ᱛᱟᱦᱮᱱᱟ᱾ ᱚᱸᱰᱮ ᱜᱮ ᱟᱯᱮ ᱥᱠᱨᱚᱞ ᱠᱟᱛᱮ ᱡᱚᱡᱚᱢ ᱥᱮ ᱥᱠᱨᱚᱞ ᱠᱟᱛᱮ ᱚᱸᱰᱮ ᱯᱮ ᱧᱟᱢ ᱫᱟᱲᱮᱭᱟᱜᱼᱟ᱾ ᱥᱩᱯᱟᱨ thanks ᱚᱸᱰᱮ ᱢᱮᱱᱟᱜᱼᱟ, ᱚᱱᱟᱨᱮ ᱵᱚᱞᱚ ᱠᱟᱛᱮ ᱚᱸᱰᱮ ᱟᱯᱮ ᱡᱟᱦᱟᱸ ᱛᱤᱱᱟᱹᱜ ᱜᱮ ᱮᱢ ᱯᱮ ᱢᱮᱱᱟ, 100, 200 ᱚᱸᱰᱮ ᱚᱞ ᱠᱟᱛᱮ ᱤᱧ ᱯᱩᱭᱥᱟᱹ ᱯᱮ ᱵᱷᱮᱡᱟ ᱫᱟᱲᱮᱭᱟᱹᱧ ᱯᱮ, ᱜᱚᱲᱚ ᱫᱟᱲᱮᱭᱟᱹᱧᱟ ᱯᱮ᱾ ᱟᱨ ᱚᱱᱟ ᱥᱟᱶᱛᱮ ᱟᱯᱮ ᱱᱚᱣᱟ ᱪᱮᱱᱮᱞ ᱥᱟᱞᱟᱜ ᱦᱚᱸᱯᱮ ᱡᱚᱭᱮᱱ ᱫᱟᱲᱮᱭᱟᱜᱼᱟ᱾ ᱡᱚᱭᱮᱱ ᱠᱟᱛᱮ ᱦᱚᱸ ᱡᱟᱹᱱᱤᱡ ᱦᱟᱸᱜ ᱵᱟᱹᱧ ᱫᱤᱥᱟᱹᱭᱮᱫᱟ, 149 ᱠᱷᱚᱡ ᱮᱛᱚᱦᱚᱵ ᱢᱮᱱᱟᱜᱼᱟ ᱥᱮ 179 ᱠᱷᱚᱡ ᱮᱦᱚᱵ ᱢᱮᱱᱟᱜᱼᱟ᱾ ᱟᱯᱮ ᱡᱚᱭᱮᱱ ᱠᱟᱛᱮ ᱦᱚᱸ ᱤᱧ ᱜᱚᱲᱚ ᱯᱮ ᱮᱢ ᱫᱟᱲᱮᱭᱟᱹᱧᱟ ᱱᱚᱣᱟ ᱪᱮᱱᱮᱞ ᱨᱮ ᱥᱮ ᱟᱵᱚᱣᱟᱜ ᱥᱟᱢᱟᱡᱤᱠ ᱠᱟᱹᱢᱤ ᱨᱮ ᱥᱮ ᱱᱚᱣᱟ ᱥᱟᱢᱟᱡᱤᱠ ᱠᱟᱛᱷᱟ ᱨᱚᱲ ᱨᱮ᱾ ᱛᱚ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱮᱴᱟᱜᱟᱜ ᱵᱷᱤᱰᱤᱭᱳ ᱨᱮ ᱟᱨᱦᱚᱸ ᱟᱹᱰᱤᱜᱟᱱ ᱜᱟᱞᱢᱟᱨᱟᱣ ᱦᱩᱭᱩᱜᱼᱟ᱾ ᱢᱟ ᱥᱟᱱᱟᱢ ᱠᱚ ᱢᱩᱪᱟᱹᱫ ᱡᱚᱦᱟᱨ᱾